ᱡᱚᱦᱟᱨ ᱜᱮ, ᱥᱟᱹᱜᱩᱱ ᱫᱟᱨᱟᱢ ᱡᱚᱛᱚ ᱠᱚᱜᱮ᱾ ᱛᱚ ᱟᱨ ᱢᱤᱫᱴᱟᱝ ᱥᱟᱛᱟᱢ ᱟᱹᱜᱩ ᱠᱟᱛᱮ ᱥᱮᱴᱮᱨ ᱦᱩᱭ ᱟᱠᱟᱱᱟ᱾ ᱛᱮᱦᱮᱧ ᱫᱚ ᱟᱵᱚ ᱥᱚᱨᱠᱟᱨ ᱟᱨ ᱟᱵᱚ ᱢᱟᱣᱵᱟᱫᱤ ᱠᱚ, ᱥᱚᱨᱠᱟᱨ ᱚᱠᱟ ᱞᱮᱠᱟ ᱥᱟᱹᱜᱟᱹᱭ ᱫᱚᱦᱚ ᱟᱠᱟᱫᱼᱟᱭ ᱟᱨ ᱚᱱᱮ ᱡᱤᱱᱤᱥ ᱠᱚ ᱜᱷᱚᱴᱚᱱᱟ ᱠᱚ ᱜᱷᱚᱴᱟᱜ ᱠᱟᱱ ᱫᱚ ᱚᱱᱟ ᱨᱮᱭᱟᱜ ᱵᱚᱱ ᱧᱮᱞᱟ᱾ ᱟᱵᱚ ᱪᱮᱫ ᱞᱮᱠᱟ ᱥᱚᱨᱠᱟᱨ ᱮᱲᱮᱭᱮᱫ ᱵᱚᱱᱟ, ᱚᱱᱟ ᱵᱤᱥᱚᱭ ᱛᱮ ᱟᱹᱞᱤᱧᱟᱜ ᱛᱤᱱᱟᱹᱜ ᱩᱭᱦᱟᱹᱨ ᱟᱠᱟᱫ ᱞᱤᱧ ᱟᱨ ᱧᱮᱞᱮᱫᱼᱟ ᱞᱤᱧ ᱟᱨ ᱞᱤᱧ ᱚᱱᱟ ᱨᱮᱞᱤᱧ ᱮᱱᱟᱞᱟᱭᱤᱥ ᱟᱠᱟᱫ ᱞᱤᱧ, ᱚᱱᱟ ᱠᱚᱞᱤᱧ ᱞᱟᱹᱭ ᱥᱚᱫᱚᱨᱮᱫᱼᱟ᱾ ᱛᱚᱵᱮ ᱠᱷᱟᱱ ᱟᱸᱡᱚᱢ ᱛᱟᱵᱚᱱ ᱯᱮ ᱟᱨ ᱱᱚᱣᱟ ᱠᱚ ᱠᱟᱛᱷᱟ ᱠᱚ ᱟᱸᱡᱚᱢ ᱠᱟᱛᱮᱫ ᱛᱚ ᱟᱯᱮ ᱩᱭᱦᱟᱹᱨ ᱯᱮ, ᱨᱤᱭᱮᱞᱤᱴᱤ ᱫᱚ ᱪᱮᱫ ᱠᱟᱱᱟ ᱢᱮᱱᱛᱮ, ᱥᱟᱹᱨᱤ ᱠᱟᱛᱷᱟ ᱚᱠᱟ ᱠᱟᱱᱟ ᱢᱮᱱᱛᱮ᱾ ᱛᱚ ᱦᱮᱸ, ᱟᱵᱚ ᱧᱮᱞᱟᱵᱚᱱ, ᱡᱩᱫᱤ ᱥᱚᱨᱠᱟᱨ ᱢᱮᱱᱟᱭᱟ, ᱚᱱᱟ ᱥᱟᱞᱟᱜ ᱛᱮ ᱩᱱᱠᱩ ᱯᱩᱞᱤᱥ ᱯᱨᱚᱥᱟᱥᱚᱱ ᱠᱚ ᱢᱮᱱᱟᱜ ᱠᱚᱣᱟ᱾ ᱟᱵᱚ ᱡᱟᱦᱟᱸ ᱨᱮᱜᱮ ᱵᱚᱱ ᱟᱸᱡᱚᱢ ᱟᱠᱟᱫ ᱵᱚᱱ, ᱴᱤᱵᱷᱤ ᱱᱤᱭᱩᱡᱽ ᱵᱷᱤᱰᱤᱭᱳ ᱠᱚᱨᱮ ᱵᱚᱱ ᱟᱸᱡᱚᱢ ᱟᱠᱟᱫ ᱵᱚᱱ ᱡᱮ ᱦᱟᱸᱰᱮ ᱢᱟᱣᱵᱟᱫᱤ ᱠᱚ ᱜᱚᱡ ᱦᱚᱪᱚᱭᱮᱱᱟ ᱠᱚ, ᱱᱟᱰᱮ ᱢᱟᱣᱵᱟᱫᱤ ᱠᱚ ᱜᱚᱡ ᱦᱚᱪᱚᱭᱮᱱᱟ, ᱢᱟ ᱦᱟᱸᱰᱮ ᱢᱟᱣᱵᱟᱫᱤ ᱠᱚ ᱱᱚᱝᱠᱟᱜ ᱠᱟᱱᱟ ᱠᱚ, ᱦᱟᱸᱰᱮ ᱢᱟᱣᱵᱟᱫᱤ ᱠᱚ ᱱᱚᱝᱠᱟ ᱜᱚᱡ ᱠᱮᱫ ᱠᱚᱣᱟ ᱠᱚ, ᱪᱤᱠᱟᱹᱜ ᱠᱟᱱᱟ ᱠᱚ᱾ ᱛᱚ ᱟᱯᱮ ᱢᱤᱫᱴᱤᱡ ᱠᱟᱛᱷᱟ ᱯᱮ ᱩᱭᱦᱟᱹᱨ ᱟᱠᱟᱫ ᱯᱮ, ᱢᱟᱣᱵᱟᱫᱤ ᱚᱠᱟ ᱠᱷᱚᱱᱟᱜ ᱠᱚ ᱵᱮᱱᱟᱣᱜ ᱠᱟᱱᱟ ᱟᱨ ᱢᱟᱣᱵᱟᱫᱤ ᱚᱠᱚᱭ ᱥᱟᱯᱳᱨᱴᱮᱫ ᱠᱚᱣᱟ? ᱢᱟᱱ ᱞᱚ, ᱥᱚᱨᱠᱟᱨ ᱢᱟ ᱟᱡᱟᱜ ᱠᱚᱱᱴᱨᱳᱞ ᱨᱮ ᱢᱮᱱᱟᱜᱼᱟ, ᱦᱮᱸ ᱥᱮ ᱵᱟᱝ? ᱚᱱᱟ ᱟᱡᱟᱜ ᱫᱮᱥᱚ ᱵᱷᱤᱛᱤᱨ ᱨᱮ ᱢᱮᱱᱟᱜᱼᱟ, ᱟᱡᱟᱜ ᱠᱚᱱᱴᱨᱳᱞ ᱨᱮ ᱢᱮᱱᱟᱜᱼᱟ᱾ ᱚᱱᱟ ᱥᱟᱞᱟᱜ ᱛᱮ ᱱᱩᱠᱩ ᱢᱟᱣᱵᱟᱫᱤ ᱫᱚ ᱟᱯᱮ ᱜᱮ ᱪᱤᱱᱛᱟᱹᱭ ᱯᱮ, ᱱᱩᱠᱩ ᱩᱱᱟᱹᱜ ᱰᱷᱮᱨ ᱦᱟᱹᱛᱤᱭᱟᱹᱨ ᱚᱠᱟ ᱨᱮᱠᱚ ᱧᱟᱢᱮᱜᱼᱟ? ᱟᱨ ᱩᱱᱠᱩ ᱚᱠᱟ ᱨᱮᱠᱚ ᱠᱤᱨᱤᱧᱮᱜᱼᱟ ᱠᱚ, ᱚᱠᱟ ᱨᱮᱠᱚ ᱛᱟᱦᱮᱱ ᱠᱟᱱᱟ, ᱚᱠᱟ ᱨᱮᱠᱚ ᱡᱚᱢ ᱧᱩᱭᱮᱜᱼᱟ ᱠᱚ, ᱥᱟᱹᱨᱤ ᱥᱮ ᱵᱟᱝ? ᱛᱟᱨ ᱢᱟᱱᱮ ᱟᱵᱚ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱱᱚᱰᱮ ᱠᱤᱪᱷᱤ ᱱᱟ ᱠᱤᱪᱷᱤ ᱩᱱᱠᱩ ᱥᱟᱞᱟᱜ ᱞᱤᱝᱠ ᱢᱮᱱᱟᱜᱼᱟ᱾ ᱚᱱᱟ ᱠᱷᱟᱹᱛᱤᱨ ᱛᱮ ᱟᱡ ᱜᱮ ᱢᱮᱛᱟ ᱠᱚ ᱠᱟᱱᱟ ᱱᱚᱣᱟ ᱵᱮᱥᱟᱜ ᱠᱟᱹᱢᱤ ᱯᱮ, ᱟᱡ ᱜᱮ ᱢᱮᱛᱟ ᱠᱚ ᱠᱟᱱᱟ ᱱᱚᱣᱟ ᱠᱷᱟᱨᱟᱯᱟᱜ ᱠᱟᱹᱢᱤ ᱯᱮ, ᱧᱩᱛᱩᱢ ᱫᱚ ᱠᱷᱟᱹᱞᱤ ᱥᱚᱨᱠᱟᱨ᱾ ᱟᱵᱚ ᱠᱚ ᱮᱱᱮᱡᱮᱫ ᱵᱚᱱᱟ᱾ ᱡᱩᱫᱤ ᱦᱩᱱᱟᱹᱝ ᱡᱷᱚᱛᱚ ᱥᱤᱥᱴᱮᱢᱮᱴᱤᱠ ᱜᱮ ᱴᱷᱤᱠ ᱜᱮ ᱛᱟᱦᱮᱱᱟ, ᱚᱸᱰᱮ ᱢᱟᱣᱵᱟᱫᱤ ᱪᱮᱫ ᱞᱮᱠᱟᱨᱮ ᱵᱮᱱᱟᱜᱼᱟ? ᱟᱨ ᱡᱩᱫᱤ ᱢᱟᱣᱵᱟᱫᱤ ᱵᱮᱱᱟᱣᱮᱱ ᱜᱮᱭᱟ, ᱩᱱᱤ ᱡᱟᱦᱟᱱᱟᱜ ᱡᱮ ᱟᱡ ᱮ ᱤᱭᱩᱡᱟ, ᱡᱮ ᱵᱟᱱᱫᱩᱠ ᱯᱷᱟᱱᱫᱩᱠ ᱠᱚ, ᱢᱮᱴᱮᱨᱤᱭᱟᱞ ᱠᱚ, ᱡᱮᱛᱮ ᱠᱤ ᱡᱚᱢᱟᱜ ᱧᱩᱣᱟᱜ ᱴᱷᱮᱱ ᱠᱷᱚᱱᱟᱜ ᱟᱨᱟᱢᱵᱷᱚᱭᱟ, ᱩᱱᱤ ᱯᱷᱮᱨ ᱚᱠᱟᱨᱮ ᱠᱤᱨᱤᱧᱟᱭ? ᱩᱱᱤ ᱚᱠᱟ ᱞᱮᱠᱟᱨᱮ ᱪᱚᱲᱟᱣ ᱫᱟᱲᱮᱭᱟᱜᱼᱟᱭ? ᱚᱱᱟ ᱢᱤᱫᱴᱟᱝ ᱨᱤᱡᱮᱱ᱾ ᱥᱮᱠᱮᱱᱰ ᱨᱮ ᱦᱩᱭᱱᱟ, ᱥᱚᱨᱠᱟᱨ ᱟᱵᱚᱜᱮ ᱜᱚᱡᱮᱫ ᱵᱚᱱᱟ, ᱩᱱᱠᱩ ᱦᱚᱸ ᱵᱮᱱᱟᱣᱮᱫ ᱠᱚᱣᱟ, ᱟᱵᱚᱜᱮ ᱜᱚᱡᱮᱫ ᱵᱚᱱᱟ, ᱟᱠᱚ ᱦᱚᱸᱭ ᱜᱚᱡᱮᱫ ᱠᱚᱣᱟ᱾ ᱩᱱᱤ ᱫᱚ ᱟᱵᱚ ᱥᱟᱞᱟᱜ ᱮᱱᱮᱡ ᱠᱟᱱᱟᱭ᱾ ᱧᱮᱞᱟᱵᱚᱱ ᱵᱟᱦᱟᱱᱟᱜᱟᱨ ᱨᱮ ᱴᱨᱮᱱ ᱩᱞᱴᱟᱹᱣ ᱮᱱᱟ, ᱦᱮᱸ ᱪᱮ ᱵᱟᱝ? ᱴᱨᱮᱱ ᱩᱞᱴᱟᱹᱣ ᱮᱱᱟ, ᱚᱸᱰᱮ ᱡᱟᱦᱟᱸᱭᱟᱜ ᱵᱟᱝ ᱡᱟᱦᱟᱸᱭᱟᱜ ᱛᱚ ᱢᱤᱫ ᱦᱚᱲ ᱵᱷᱩᱞ ᱢᱮᱱᱟᱜ ᱜᱮᱭᱟ᱾ ᱚᱸᱰᱮ ᱡᱚᱛᱚ ᱦᱚᱲ ᱠᱚ ᱦᱮᱡ ᱮᱱᱟ ᱠᱚ, ᱡᱚᱛᱚ ᱱᱮᱛᱟ ᱢᱚᱱᱛᱨᱤ ᱠᱚ, ᱥᱚᱨᱠᱟᱨ ᱠᱚᱠᱚ ᱦᱮᱡ ᱮᱱᱟ ᱠᱚ, ᱵᱟᱥ ᱢᱟᱨᱟᱝ ᱢᱟᱨᱟᱝ ᱠᱚ ᱵᱷᱟᱥᱚᱱ ᱠᱮᱜᱼᱟ, ᱚᱠᱚᱭ ᱱᱚᱝᱠᱟ ᱠᱮᱜᱼᱟ, ᱪᱮᱫ ᱮ ᱪᱤᱠᱟᱹ ᱠᱮᱜᱼᱟ, ᱩᱱᱤ ᱡᱟᱦᱟᱸ ᱞᱮᱠᱟᱨᱮ ᱟᱨᱮᱥᱴᱚᱜᱼᱟ, ᱱᱩᱱᱟᱹᱜ ᱦᱚᱲᱟᱜ ᱡᱤᱵᱚᱱ ᱪᱟᱞᱟᱣ ᱮᱱᱟ, ᱟᱹᱰᱤ ᱜᱟᱱ ᱠᱟᱛᱷᱟ ᱚᱸᱰᱮ ᱞᱟᱹᱭ ᱦᱩᱭᱱᱟ᱾ ᱟᱵᱚ ᱱᱤᱛ ᱯᱚᱨᱡᱚᱱᱛᱚ ᱠᱚ ᱫᱮᱠᱷᱟᱣ ᱫᱟᱲᱮᱭᱟᱜ ᱵᱚᱱᱟ ᱠᱚ ᱡᱮ ᱚᱠᱚᱭ ᱱᱚᱝᱠᱟ ᱠᱮᱜᱼᱟᱭ, ᱱᱚᱣᱟ ᱨᱮ ᱥᱟᱹᱢᱤᱞ ᱮᱱᱟ ᱚᱠᱚᱭ? ᱚᱠᱚᱭ ᱦᱚᱸ ᱵᱟᱝ᱾ ᱟᱨ ᱱᱚᱣᱟ ᱠᱚᱦᱚᱸ ᱢᱟᱱᱮ ᱯᱚᱞᱤᱴᱤᱠᱟᱞ ᱥᱚᱨᱠᱟᱨ ᱤᱫᱤ ᱠᱟᱛᱮ ᱜᱮ ᱯᱨᱚᱵᱞᱮᱢ ᱵᱮᱱᱟᱜ ᱠᱟᱱᱟ᱾ ᱡᱟᱦᱟᱸ ᱨᱮᱜᱮ ᱡᱟᱦᱟᱱᱟᱜ ᱮᱠᱥᱤᱰᱮᱱᱴ ᱜᱮ ᱵᱮᱱᱟᱜ ᱠᱟᱱᱟ, ᱚᱸᱰᱮ ᱫᱚ ᱠᱤᱪᱷᱤ ᱱᱟ ᱠᱤᱪᱷᱤ ᱦᱟᱛ ᱢᱮᱱᱟᱜ ᱛᱟᱠᱚᱣᱟ ᱩᱱᱠᱩ, ᱡᱮ ᱱᱚᱰᱮ ᱱᱚᱝᱠᱟ ᱞᱮᱠᱷᱟᱱ ᱫᱚ ᱤᱧ ᱠᱤᱪᱷᱤ ᱦᱚᱲᱤᱧ ᱥᱟᱦᱟᱡᱽᱡᱚ ᱠᱚᱣᱟ ᱟᱨ ᱤᱧᱟᱹᱜ ᱧᱩᱛᱩᱢ ᱛᱟᱦᱮᱸᱭᱮᱱᱟ, ᱵᱟᱝᱟ ᱱᱩᱭ ᱥᱚᱨᱠᱟᱨ ᱛᱟᱦᱮᱸ ᱠᱟᱱᱟᱭ, ᱟᱹᱰᱤ ᱵᱮᱥ ᱮ ᱠᱟᱹᱢᱤ ᱦᱚᱴᱚ ᱠᱟᱜ ᱛᱟᱦᱮᱸᱫ᱾ ᱡᱟᱦᱟᱸᱭ ᱜᱮ ᱢᱤᱫ ᱦᱚᱲ ᱚᱠᱚᱭ ᱢᱟᱱᱮ ᱛᱤ ᱠᱷᱟᱹᱰᱤᱭᱮᱱᱟ, ᱠᱟᱴᱟ ᱠᱷᱟᱹᱰᱤᱭᱮᱱᱟ, ᱠᱤ ᱡᱟᱦᱟᱱᱟᱜ ᱮᱠᱥᱤᱰᱮᱱᱴ ᱵᱮᱱᱟᱣᱮᱱᱟ, ᱚᱸᱰᱮ ᱧᱮᱞᱟᱭ ᱡᱮ ᱡᱟᱦᱟᱸᱭ ᱜᱮ ᱩᱱᱠᱩ ᱡᱷᱚᱛᱚ ᱦᱚᱲ ᱢᱟ ᱵᱟᱭ ᱥᱟᱦᱟᱡᱽᱡᱚ ᱫᱟᱲᱮᱭᱟᱠᱚᱣᱟ, ᱱᱚᱣᱟ ᱜᱮᱨᱮᱱᱴᱤ ᱵᱟᱹᱪᱩᱜ ᱛᱟᱭᱟ᱾ ᱟᱨ ᱢᱟᱱᱮ ᱚᱫᱷᱟ ᱠᱚ ᱧᱟᱢᱟ, ᱚᱫᱷᱟ ᱫᱚᱠᱚ ᱫᱟᱹᱲ ᱫᱟᱹᱲ ᱛᱮᱠᱚ ᱞᱟᱸᱜᱟ ᱪᱟᱵᱟᱜᱼᱟ, ᱟᱨ ᱚᱫᱷᱟ ᱫᱚᱠᱚ ᱴᱳᱴᱟᱞᱤ ᱜᱮ ᱵᱟᱠᱚ ᱧᱟᱢᱟ ᱠᱚ, ᱱᱚᱝᱠᱟ᱾ ᱟᱫᱚ ᱚᱸᱰᱮ ᱦᱚᱸ ᱧᱮᱞᱟᱵᱚᱱ ᱡᱮ ᱢᱚᱱᱮ ᱠᱚᱨᱚ ᱢᱤᱫ ᱦᱚᱲ ᱵᱷᱩᱞ ᱟᱠᱟᱫ, ᱟᱵᱚ ᱛᱤᱥ ᱨᱮᱦᱚᱸ ᱵᱟᱠᱚ ᱫᱮᱠᱷᱟ ᱠᱚᱣᱟ ᱱᱚᱣᱟ ᱩᱱᱟᱹᱜ ᱰᱷᱮᱨ ᱴᱨᱮᱱ ᱠᱚ ᱮᱠᱥᱤᱰᱮᱱᱴᱚᱜ ᱠᱟᱱᱟ, ᱚᱸᱰᱮ ᱡᱟᱦᱟᱱᱟᱜ ᱢᱟᱱᱮ ᱯᱨᱚᱵᱞᱮᱢ ᱵᱮᱱᱟᱜ ᱠᱟᱱᱟ, ᱚᱸᱰᱮ ᱦᱚᱸ ᱛᱤᱥ ᱨᱮᱦᱚᱸ ᱜᱮ ᱵᱟᱠᱚ ᱫᱮᱠᱷᱟᱣ ᱟᱠᱟᱫ ᱡᱮ ᱱᱩᱜᱼᱩ ᱦᱚᱲ ᱠᱷᱟᱹᱛᱤᱨ ᱛᱮ ᱱᱩᱱᱟᱹᱜ ᱡᱤᱵᱚᱱ ᱪᱟᱞᱟᱣᱮᱱᱟ, ᱠᱤ ᱱᱩᱭ ᱢᱟᱱᱮ ᱟᱨᱮᱥᱴ ᱦᱩᱭᱩᱜ ᱢᱟᱭ, ᱠᱤ ᱡᱟᱦᱟᱸ ᱪᱤᱠᱟᱹ ᱦᱩᱭᱩᱜ ᱢᱟᱭ, ᱚᱸᱰᱮ ᱚᱱᱟ ᱡᱤᱱᱤᱥᱴᱟ ᱵᱟᱭ ᱠᱟᱹᱢᱤ᱾ ᱟᱨ ᱢᱤᱫᱴᱟᱝ ᱦᱩᱭᱱᱟ, ᱟᱵᱚ ᱥᱚᱨᱠᱟᱨ ᱡᱟᱦᱟᱸ ᱛᱤᱱᱟᱹᱜ ᱜᱮ ᱢᱟᱱᱮ ᱠᱩᱲᱤ ᱦᱚᱯᱚᱱ ᱪᱮᱛᱟᱱ ᱨᱮ ᱚᱛᱛᱟᱪᱟᱨ, ᱢᱟᱱᱮ ᱢᱟᱨᱰᱟᱨ ᱠᱚ ᱦᱩᱭᱩᱜ ᱠᱟᱱᱟ, ᱨᱮᱯ ᱠᱮᱥ ᱡᱟᱦᱟᱸ ᱠᱚ ᱢᱮᱛᱟᱜ ᱠᱚ, ᱢᱟᱨᱰᱟᱨ ᱠᱚ ᱦᱩᱭᱩᱜ ᱠᱟᱱᱟ, ᱚᱱᱟ ᱠᱚᱨᱮ ᱦᱚᱸ ᱧᱮᱞᱟᱵᱚᱱ ᱠᱤᱪᱷᱤ ᱱᱟ ᱠᱤᱪᱷᱤ ᱚᱸᱰᱮ ᱥᱚᱨᱠᱟᱨ ᱢᱟᱱᱮ ᱱᱚᱝᱠᱟᱭ ᱠᱟᱹᱢᱤᱭᱮᱫᱼᱟ᱾ ᱡᱩᱫᱤ ᱢᱚᱱᱮ ᱠᱚᱨᱚ ᱚᱠᱚᱭ ᱯᱩᱭᱥᱟᱹ ᱵᱟᱞᱟ ᱦᱩᱭ ᱠᱚᱜᱼᱟ, ᱠᱤ ᱱᱚᱝᱠᱟ ᱱᱮᱛᱟ ᱢᱚᱱᱛᱨᱤ ᱥᱚᱨᱠᱟᱨ ᱯᱟᱥᱴᱟ ᱥᱟᱭᱤᱰ ᱨᱮ ᱠᱤᱪᱷᱩ ᱢᱮᱱᱟᱭᱟ, ᱩᱱᱠᱩ ᱠᱚ ᱦᱚᱲ ᱫᱷᱟᱨᱮ ᱨᱮ ᱡᱩᱫᱤ ᱠᱚ ᱛᱟᱦᱮᱸ ᱠᱚᱜᱼᱟ ᱠᱚ ᱥᱮ ᱩᱱᱠᱩ ᱢᱚᱨᱰᱟᱨ ᱠᱟᱛᱮ ᱨᱮᱦᱚᱸ ᱜᱮ ᱩᱱᱠᱩ ᱠᱚ ᱡᱟᱦᱟᱸ ᱞᱮᱠᱟ ᱨᱮ ᱩᱠᱩ ᱠᱟᱠᱚᱣᱟᱭ᱾ ᱟᱨ ᱚᱸᱰᱮ ᱱᱩᱠᱩ ᱚᱠᱚᱭ ᱜᱚᱡ ᱦᱚᱪᱚ ᱟᱠᱟᱱᱟ, ᱩᱱᱠᱩ ᱨᱮᱱ ᱮᱸᱜᱟᱛ ᱟᱯᱟᱛ ᱠᱤ ᱡᱟᱦᱟᱱᱟᱜ ᱩᱱᱠᱩ ᱡᱟᱦᱟᱸ ᱛᱤᱱᱟᱹᱜ ᱠᱮᱥ ᱨᱮᱦᱚᱸ ᱠᱚ, ᱢᱟᱱᱮ ᱚᱸᱰᱮ ᱟᱱᱫᱳᱞᱚᱱ ᱦᱩᱭᱩᱜ ᱠᱤ ᱡᱟᱦᱟᱸ ᱞᱮᱠᱟᱱᱟᱜ ᱜᱮ ᱢᱟᱨᱟᱝ ᱨᱟᱞᱤ ᱯᱷᱟᱞᱤ ᱠᱚ ᱫᱚᱦᱚᱭ ᱨᱮᱦᱚᱸ ᱠᱚ, ᱫᱟᱹᱵᱤ ᱠᱚ ᱤᱭᱟᱹ ᱨᱮᱦᱚᱸ ᱠᱚ, ᱚᱱᱟ ᱠᱤᱪᱷᱩ ᱫᱤᱱᱮ ᱫᱟᱹᱲᱟ, ᱵᱟᱥ᱾ ᱠᱤᱪᱷᱩ ᱢᱟᱱᱮ ᱡᱟᱦᱟᱱᱟᱜ ᱜᱷᱚᱴᱚᱱᱟ ᱜᱮ ᱵᱮᱱᱟᱜᱼᱟ, ᱢᱤᱱᱤᱢᱟᱢ ᱥᱚᱨᱠᱟᱨ ᱨᱮ ᱦᱩᱭᱮᱱ ᱟᱨ ᱰᱤᱡᱤᱴᱟᱞ ᱫᱩᱱᱤᱭᱟᱹ ᱨᱮ ᱱᱤᱭᱩᱡᱽ ᱦᱩᱭᱮᱱ ᱟᱨ ᱡᱟᱦᱟᱱᱟᱜ ᱠᱷᱚᱵᱚᱨ ᱛᱮ ᱟᱵᱚ ᱡᱚᱝ ᱠᱟᱛᱷᱟ ᱠᱚ ᱯᱟᱥᱱᱟᱜ ᱠᱟᱱᱟ᱾ ᱧᱮᱞᱟᱵᱚᱱ ᱢᱤᱫᱴᱤᱡ ᱜᱷᱚᱴᱚᱱᱟ ᱡᱟᱦᱟᱸ ᱛᱤᱱᱟᱹᱜ ᱢᱟᱨᱟᱝ ᱜᱮ ᱡᱩᱫᱤ ᱚᱱᱠᱟ ᱯᱨᱚᱵᱞᱮᱢ ᱤᱥᱩᱭᱮᱱᱟ, ᱚᱸᱰᱮ ᱢᱟᱱᱮ ᱚᱛᱤ ᱵᱮᱥᱤ ᱨᱮ 10 ᱫᱤᱱ, 15 ᱫᱤᱱ ᱵᱷᱤᱛᱤᱨ ᱨᱮ ᱚᱱᱟ ᱱᱤᱭᱩᱡᱽ ᱯᱩᱨᱟᱹ ᱦᱟᱭᱞᱟᱭᱤᱴ ᱜᱚᱫ ᱠᱟᱜᱼᱟ ᱠᱚ, ᱜᱚᱴᱟ ᱯᱟᱥᱱᱟᱣ ᱪᱟᱵᱟᱜᱼᱟ᱾ ᱤᱱᱟᱹ ᱯᱚᱨ ᱡᱚᱛᱚ ᱦᱚᱲ ᱠᱚ ᱰᱟᱣᱩᱱ ᱪᱟᱵᱟ ᱠᱚᱜᱼᱟ ᱠᱚ, ᱰᱟᱣᱩᱱ ᱪᱟᱵᱟ ᱠᱚᱜᱼᱟ᱾ ᱡᱟᱦᱟᱸ ᱯᱚᱨᱮ ᱠᱤ ᱟᱫᱚ ᱚᱱᱟ ᱨᱮ ᱧᱩᱢ ᱧᱩᱛᱩᱢ ᱵᱟᱝ ᱛᱟᱦᱮᱱᱟ ᱡᱮ ᱚᱱᱟ ᱛᱤᱱᱟᱹᱜ ᱥᱟᱺᱜᱤᱧ ᱪᱟᱞᱟᱣᱱᱟ, ᱪᱮᱫ ᱪᱤᱠᱟᱹᱭᱮᱱᱟ, ᱵᱟᱥ ᱠᱟᱹᱢᱤ ᱠᱞᱳᱡᱽ᱾ ᱟᱵᱚ ᱥᱟᱱᱛᱟᱲ ᱪᱮᱛᱟᱱ ᱨᱮ ᱚᱠᱟ ᱞᱮᱠᱟᱱᱟᱜ ᱦᱩᱭ ᱟᱠᱟᱱᱟ, ᱚᱱᱟ ᱢᱤᱫᱴᱟᱝ ᱤᱧ ᱞᱟᱹᱭ ᱛᱟᱵᱚᱱᱟ ᱱᱟᱦᱟᱜ, ᱩᱭᱦᱟᱹᱨ ᱧᱚᱜ ᱠᱟᱛᱮᱫ ᱴᱷᱤᱠᱟᱹᱭ ᱛᱟᱵᱚᱱ ᱯᱮ ᱡᱮ ᱟᱵᱚ ᱡᱮᱛᱮ ᱵᱮᱲᱮ ᱤᱞᱮᱠᱥᱚᱱ ᱥᱮᱴᱮᱨ ᱦᱩᱭᱱᱟ, ᱩᱱ ᱡᱚᱦᱚᱜ ᱟᱵᱚ ᱱᱚᱣᱟ ᱨᱩᱞ 2 ᱨᱮ ᱠᱚ ᱪᱮᱪᱮᱫ ᱛᱟᱦᱮᱸᱫ ᱡᱮ ᱦᱟᱥᱟ ᱚᱫᱷᱤᱱᱤᱭᱚᱢ ᱜᱨᱚᱦᱚᱱᱮᱫ ᱛᱟᱦᱮᱸᱫ ᱡᱚᱠᱷᱚᱱ, ᱚᱱᱟ ᱪᱟᱹᱞᱩᱭᱮᱱᱟ᱾ ᱟᱵᱚ ᱡᱷᱚᱛᱚ ᱜᱮ ᱦᱩᱭᱱᱟ, ᱩᱱᱠᱩ ᱠᱚ ᱢᱮᱱ ᱠᱮᱜᱼᱟ, ᱚᱠᱚᱭ ᱫᱚ ᱴᱷᱤᱠ ᱮᱱᱟ, ᱚᱠᱚᱭ ᱫᱚ ᱵᱷᱩᱞ ᱮᱱᱟ, ᱟᱵᱚ ᱦᱟᱥᱟ ᱠᱚ ᱨᱮᱡᱮᱫ ᱵᱚᱱᱟ᱾ ᱚᱱᱟ ᱪᱮᱛᱟᱱ ᱨᱮ ᱟᱵᱚ ᱢᱟᱱᱮ ᱡᱷᱚᱛᱚ ᱵᱚᱱ ᱜᱚᱴᱟ ᱵᱚᱱ ᱟᱱᱫᱳᱞᱚᱱ ᱠᱮᱜᱼᱟ ᱵᱚᱱ, ᱡᱟᱦᱟᱸ ᱯᱷᱚᱲᱚ ᱨᱮᱠᱤ ᱚᱱᱟ ᱥᱛᱷᱚᱜᱤᱛᱚᱭᱮᱱᱟ᱾ ᱥᱛᱷᱚᱜᱤᱛᱚ ᱯᱚᱨᱮ ᱚᱱᱟ ᱵᱚᱱ ᱢᱮᱱ ᱠᱮᱭᱟ ᱵᱟᱝ, ᱚᱱᱟ ᱠᱷᱚᱱ ᱴᱳᱴᱟᱞ ᱚᱪᱚᱜ ᱢᱟ, ᱚᱱᱟ ᱱᱚᱝᱠᱟ ᱠᱷᱟᱹᱞᱤ ᱤᱭᱟᱹ ᱥᱩᱢᱩᱝ ᱫᱚ ᱵᱟᱝᱟ᱾ ᱚᱱᱠᱟᱛᱮ ᱯᱩᱨᱟᱹ ᱚᱱᱟ ᱦᱟᱭᱞᱟᱭᱤᱴ ᱮᱱᱟ, ᱯᱩᱨᱟᱹ ᱱᱤᱭᱩᱡᱽ ᱠᱚ ᱜᱚᱴᱟ ᱜᱮ ᱠᱷᱚᱵᱚᱨ ᱯᱟᱥᱱᱟᱣ ᱮᱱᱟ᱾ ᱥᱚᱨᱠᱟᱨ ᱦᱚᱸ ᱥᱚᱨᱠᱟᱨ ᱢᱮᱱ ᱠᱮᱜᱼᱟ ᱡᱮ ᱵᱟᱝᱟ, ᱡᱩᱫᱤ ᱤᱧ ᱱᱚᱣᱟ ᱡᱤᱱᱤᱥᱴᱟᱧ ᱫᱚᱦᱚᱭᱟ, ᱤᱧ ᱯᱚᱞᱤᱴᱤᱠᱟᱞ ᱨᱮ ᱤᱞᱮᱠᱥᱚᱱ ᱨᱤᱧ ᱦᱟᱨᱟᱜᱼᱟ᱾ ᱛᱚ ᱱᱚᱣᱟ ᱥᱤᱥᱴᱮᱢᱮᱴᱤᱠ ᱨᱮ ᱡᱮᱛᱮ ᱵᱮᱲᱮ ᱚᱸᱰᱮ ᱥᱮᱴᱮᱨᱮᱱᱟ ᱥᱮ, ᱩᱱᱠᱩ ᱠᱚ ᱥᱛᱷᱚᱜᱤᱛᱚ ᱠᱟᱫᱟ᱾ ᱡᱮᱛᱮ ᱵᱮᱲᱮ ᱟᱠᱚ ᱯᱨᱮᱥᱟᱨ ᱠᱚ ᱵᱩᱡᱷᱟᱹᱣ ᱠᱮᱜᱼᱟ ᱠᱚ ᱡᱮ ᱟᱞᱮ ᱪᱮᱛᱟᱱ ᱨᱮ ᱦᱟᱢᱟᱞ ᱧᱩᱨᱩᱜ ᱠᱟᱱᱟ ᱱᱚᱣᱟ ᱡᱤᱱᱤᱥᱴᱟ, ᱟᱞᱮ ᱱᱚᱣᱟ ᱞᱮ ᱥᱛᱷᱚᱜᱤᱛᱚ ᱠᱮᱜᱼᱟ᱾ ᱵᱟᱥ, ᱮᱱᱛᱮ ᱨᱮᱦᱚᱸ ᱡᱮᱛᱮ ᱵᱮᱲᱮ ᱵᱟᱝ ᱪᱟᱵᱟ ᱞᱮᱱᱟ, ᱮᱱᱛᱮ ᱨᱮᱦᱚᱸ ᱪᱷᱩᱴᱟᱹᱣ ᱟᱠᱟᱱ ᱜᱮᱭᱟ ᱠᱚ ᱦᱚᱲ ᱠᱚᱢᱟ᱾ ᱚᱱᱟ ᱥᱛᱷᱚᱜᱤᱛᱚ ᱠᱟᱫᱟ ᱠᱚ, ᱵᱟᱥ ᱡᱚᱛᱚ ᱦᱚᱲ ᱠᱚ ᱢᱮᱱ ᱠᱮᱜᱼᱟ ᱡᱮ ᱵᱟᱝᱟ, ᱱᱚᱣᱟ ᱫᱚ ᱱᱟᱦᱟᱜ ᱛᱟᱭᱚᱢ ᱵᱤᱫᱟᱹᱞ ᱛᱮ ᱠᱟᱹᱢᱤ ᱦᱩᱭᱩᱜᱼᱟ ᱠᱤ ᱡᱟᱦᱟᱱᱟᱜ ᱪᱤᱠᱟᱹ ᱦᱩᱭᱩᱜᱼᱟ᱾ ᱚᱱᱟ ᱚᱸᱰᱮ ᱤᱭᱟᱹ ᱡᱮᱛᱮ ᱵᱮᱲᱮ ᱦᱟᱭᱞᱟᱭᱤᱴ ᱮᱱᱟ, ᱚᱱᱟ ᱡᱮᱛᱮ ᱵᱮᱲᱮ ᱡᱳᱨ ᱥᱮᱱ ᱪᱟᱞᱟᱣᱮᱱᱟ, ᱧᱮᱞ ᱠᱮᱜᱼᱟ ᱠᱚ ᱟᱠᱚ, ᱛᱚ ᱤᱱᱟᱹ ᱛᱮᱜᱮ ᱟᱯᱮ ᱯᱮ ᱩᱭᱦᱟᱹᱨ ᱟᱠᱟᱫᱼᱟ ᱥᱮ ᱵᱟᱝ? ᱮᱠᱫᱚᱢ ᱱᱩᱱᱟᱹᱜ ᱠᱳᱴᱤ ᱴᱟᱠᱟ ᱢᱤᱫᱴᱟᱝ ᱤᱭᱟᱹ MLA ᱚᱲᱟᱜ ᱠᱷᱚᱱᱟᱜ ᱥᱮ ᱪᱤᱞᱤ ᱚᱲᱟᱜ ᱠᱷᱚᱱᱟᱜ, ᱵᱟᱹᱧ ᱩᱭᱦᱟᱹᱨᱮᱜᱼᱟ ᱩᱱᱟᱹᱜ ᱢᱟ, ᱚᱸᱰᱮ ᱠᱷᱚᱱᱟᱜ ᱟᱠᱚ ᱩᱱᱠᱩ ᱠᱚ ᱴᱟᱠᱟ ᱠᱚ ᱧᱟᱢ ᱠᱮᱜᱼᱟ ᱱᱩᱱᱟᱹᱜ ᱰᱷᱮᱨ᱾ ᱵᱟᱥ, ᱟᱵᱚᱣᱟᱜ ᱟᱸᱫᱳᱲᱚᱱ ᱠᱚ, ᱟᱵᱚᱣᱟᱜ ᱚᱠᱟ ᱡᱩᱢ ᱛᱟᱦᱮᱱ ᱠᱟᱱ ᱛᱟᱦᱮᱱ, ᱡᱳᱨ ᱟᱨ ᱵᱚᱱ ᱟᱸᱫᱳᱲᱚᱱᱚᱜ ᱛᱟᱦᱮᱱ, ᱟᱵᱚᱣᱟᱜ ᱱᱤᱭᱩᱡᱽ ᱡᱷᱚᱛᱚ ᱠᱷᱚᱱᱟᱜ ᱡᱷᱚᱛᱚ ᱰᱷᱮᱨ ᱪᱟᱞᱟᱜ ᱠᱟᱱ ᱛᱟᱦᱮᱸᱫ, ᱯᱨᱚᱥᱟᱨᱚᱜ ᱠᱟᱱ ᱛᱟᱦᱮᱸᱫ ᱠᱷᱚᱵᱚᱨ ᱠᱚ ᱡᱮ ᱱᱩᱠᱩ ᱪᱮᱛᱟᱱ ᱨᱮ ᱱᱚᱝᱠᱟᱱ ᱥᱤᱥᱴᱮᱢᱮᱴᱤᱠ ᱰᱟᱞᱟᱜ ᱠᱟᱱᱟ ᱢᱮᱱᱛᱮ, ᱚᱱᱟ ᱮᱠᱫᱚᱢ ᱫᱟᱵᱟᱣ ᱮᱱᱟ᱾ ᱮᱠᱵᱟᱨ ᱠᱚ ᱨᱟᱠᱟᱵ ᱠᱮᱫᱟ ᱴᱟᱠᱟ ᱵᱤᱥᱚᱭ ᱛᱮ, ᱚᱠᱟᱨᱮ ᱴᱟᱠᱟ ᱪᱮᱫ ᱪᱤᱠᱟᱹᱭᱮᱱᱟ ᱵᱩᱡᱷᱟᱹᱣ, ᱦᱟᱱᱟ ᱵᱤᱥᱚᱭ ᱛᱮᱠᱚ ᱜᱟᱞᱢᱟᱨᱟᱣ ᱠᱮᱫᱟ᱾ ᱛᱚ ᱟᱵᱚ ᱧᱮᱞᱟᱵᱚᱱ, ᱡᱟᱦᱟᱸ ᱨᱮᱜᱮ ᱡᱟᱦᱟᱸ ᱛᱤᱱᱟᱹᱜ ᱢᱟᱨᱟᱝ ᱤᱥᱩ ᱜᱮ ᱵᱮᱱᱟᱜ ᱠᱟᱱᱟ, ᱤᱥᱩ ᱢᱤᱫᱴᱟᱝ ᱡᱮ ᱨᱟᱠᱟᱵ ᱠᱟᱱᱟ, ᱡᱩᱫᱤ ᱤᱱᱟᱹ ᱛᱟᱠ ᱨᱮ ᱟᱨ ᱢᱤᱫᱴᱟᱝ ᱜᱷᱚᱴᱚᱱᱟ ᱜᱷᱚᱴᱟᱜᱼᱟ ᱥᱮ, ᱱᱚᱣᱟ ᱫᱚ ᱯᱩᱨᱟᱹ ᱰᱟᱣᱩᱱ ᱜᱚᱫ ᱠᱟᱜᱼᱟ ᱠᱚ, ᱚᱸᱰᱮ ᱪᱮᱫ ᱦᱚᱸ ᱵᱟᱝ ᱯᱷᱚᱭᱥᱟᱞᱟ ᱠᱚᱜᱼᱟ, ᱢᱮᱱᱫᱚ ᱚᱱᱟ ᱠᱟᱹᱢᱤ ᱫᱚ ᱛᱟᱞᱟ ᱨᱮᱜᱮ ᱛᱟᱦᱮᱸ ᱠᱚᱜᱼᱟ, ᱟᱨ ᱢᱤᱫᱴᱟᱝ ᱠᱟᱹᱢᱤ ᱠᱚ ᱟᱨᱟᱢᱵᱚᱭᱟ ᱠᱚ᱾ ᱟᱫᱚ ᱥᱚᱨᱠᱟᱨᱮ ᱦᱩᱭᱮᱱ, ᱦᱮᱸ, ᱡᱷᱚᱛᱚ ᱦᱚᱲ ᱠᱚ ᱵᱟᱰᱟᱭ ᱜᱮᱭᱟ ᱠᱚ, ᱪᱷᱟᱹᱛᱤᱠ ᱡᱟᱹᱛᱤ ᱦᱚᱲ ᱫᱚ ᱡᱮ ᱱᱩᱠᱩ ᱟᱹᱫᱤᱵᱟᱹᱥᱤ ᱫᱚ ᱨᱟᱹᱜᱤ ᱦᱚᱪᱚ ᱠᱟᱜ ᱢᱮ, ᱠᱟᱹᱵᱩᱜ ᱟᱠᱚ, ᱠᱟᱹᱵᱩᱜ ᱟᱠᱚ, ᱵᱟᱠᱷᱟᱱ ᱛᱟᱯᱟᱢ ᱟᱠᱚ, ᱛᱟᱯᱟᱢ ᱟᱠᱚ᱾ ᱟᱨ ᱢᱤᱫᱴᱟᱝ ᱜᱟᱱ ᱥᱛᱷᱟᱱ ᱨᱮ ᱥᱮᱴᱮᱨ ᱞᱮᱱᱠᱷᱟᱱ ᱩᱱᱠᱩ ᱫᱚ ᱦᱟᱱᱟᱛᱮ ᱡᱩᱫᱤ ᱵᱟᱹᱭ ᱮᱱᱟ ᱠᱚ, ᱟᱫᱚ ᱱᱩᱠᱩ ᱫᱚ ᱚᱱᱟ ᱫᱚᱠᱚ ᱨᱟᱹᱜᱤ ᱠᱚᱠᱚ ᱦᱤᱲᱤᱧ ᱛᱟᱠᱚᱣᱟ, ᱡᱮ ᱵᱟᱠᱚ ᱢᱮᱱᱟ ᱠᱚ, ᱥᱮᱫᱟᱭ ᱜᱟᱞᱢᱟᱨᱟᱣ ᱵᱟᱠᱚ ᱢᱮᱱᱟ ᱠᱚ, ᱢᱤᱫ ᱦᱚᱲ ᱯᱟᱹᱥᱤ ᱜᱩᱡᱩᱜ ᱪᱟᱞᱟᱣ ᱞᱮᱱ ᱛᱟᱦᱮᱸᱫ, ᱡᱮᱛᱮ ᱵᱮᱲᱮ ᱵᱟᱵᱮᱨ ᱠᱚ ᱥᱟᱵ ᱠᱟᱛᱮ ᱪᱟᱞᱟᱣ ᱮᱱᱟ, ᱢᱤᱫᱴᱤᱡ ᱞᱟᱜᱽᱬᱮ ᱮᱱᱮᱡ ᱡᱮᱛᱮ ᱵᱮᱲᱮ ᱧᱮᱞ ᱠᱮᱜᱼᱟᱭ, ᱟᱫᱚ ᱢᱮᱱ ᱠᱮᱜᱼᱟᱭ, "ᱪᱮᱫᱟᱜ ᱤᱧ ᱯᱟᱹᱥᱤ ᱜᱩᱡᱩᱜᱼᱟ? ᱦᱟᱯᱮᱧ ᱮᱱᱮᱡ ᱛᱟᱨᱟ ᱦᱟᱱ ᱜᱮ, ᱟᱫᱚ ᱦᱟᱸᱜ ᱤᱧ ᱯᱟᱹᱥᱤᱜᱼᱟ᱾" ᱴᱷᱤᱠ ᱜᱮ ᱪᱟᱞᱟᱣ ᱮᱱᱟ, ᱩᱱᱤ ᱞᱟᱜᱽᱬᱮ ᱮᱱᱮᱡ ᱠᱮᱜᱼᱟ, ᱮᱱᱮᱡ ᱠᱮᱜᱼᱟ, ᱧᱤᱫᱟᱹ ᱟᱸᱜᱟᱭᱮᱱᱟ, ᱩᱱᱤ ᱫᱚ ᱦᱤᱲᱤᱧ ᱠᱮᱜᱼᱟ ᱡᱮ ᱤᱧ ᱯᱟᱹᱥᱤᱜ ᱟᱹᱧ ᱢᱮᱱᱛᱮ᱾ ᱵᱟᱥ, ᱨᱩᱣᱟᱹᱲ ᱦᱮᱡ ᱮᱱ, ᱫᱮᱠᱷᱞᱟ ᱠᱚ ᱥᱮᱛᱟᱜ ᱮᱱᱟ ᱟᱨ ᱚᱠᱟᱨᱮ ᱯᱟᱹᱥᱤ ᱫᱮᱞᱟ᱾ ᱚᱱᱠᱟ ᱜᱮ ᱟᱵᱚ ᱦᱚᱸ᱾ ᱛᱚ ᱛᱟᱭᱚᱢ ᱛᱮ ᱜᱚᱡ ᱮᱱ ᱜᱮᱭᱟᱭ᱾ ᱩᱱᱤ ᱚᱱᱟ ᱢᱟ ᱡᱟᱦᱟᱸ ᱠᱚ ᱵᱟᱹ ᱠᱟᱱ ᱛᱟᱦᱮᱸᱫ, ᱚᱱᱟ ᱛᱮᱢᱟ ᱜᱚᱡ ᱮᱱ ᱜᱮᱭᱟ᱾ ᱢᱮᱱᱠᱷᱟᱱ ᱟᱵᱚ ᱦᱚᱸ ᱚᱱᱠᱟ ᱜᱮ᱾ ᱟᱵᱚ ᱚᱠᱟ ᱜᱩᱡᱩᱜ ᱰᱟᱦᱟᱨ ᱵᱚᱱ ᱛᱟᱲᱟᱢᱮᱫ ᱛᱟᱦᱮᱸᱫ ᱵᱚᱱ, ᱮᱠᱫᱚᱢ ᱡᱳᱨᱫᱟᱨ ᱵᱚᱱ ᱪᱟᱞᱟᱜ ᱠᱟᱱᱟ ᱵᱚᱱ᱾ ᱤᱱᱟᱹ ᱛᱟᱠ ᱨᱮ ᱟᱨ ᱢᱤᱫᱴᱟᱝ ᱨᱟᱹᱥᱠᱟᱹ ᱥᱚᱢᱚᱭ ᱦᱩᱭᱮᱱ ᱠᱤ ᱟᱨ ᱢᱤᱫᱴᱟᱝ ᱡᱟᱦᱟᱱᱟᱜ ᱜᱮ ᱡᱩᱫᱤ ᱚᱸᱰᱮ ᱵᱮᱱᱟᱜ ᱠᱟᱱᱟ, ᱟᱵᱚᱣᱟᱜ ᱯᱩᱨᱟᱹ ᱰᱟᱣᱩᱱᱚᱜ ᱠᱟᱱᱟ᱾ ᱰᱟᱣᱩᱱ ᱯᱚᱨᱮ ᱪᱮᱫ? ᱟᱵᱚ ᱵᱚᱱ ᱛᱷᱤᱨ ᱛᱷᱟᱨ ᱮᱱᱟ ᱵᱚᱱ, ᱯᱩᱨᱟᱹ ᱥᱟᱱᱛᱚ ᱨᱩᱣᱟᱹᱲ ᱮᱱᱟ ᱵᱚᱱ᱾ ᱤᱱᱟᱹ ᱯᱚᱨᱮ ᱠᱷᱟᱱ ᱜᱮ ᱟᱨ ᱢᱤᱫᱴᱟᱝ ᱤᱭᱟᱹ ᱠᱷᱟᱱ ᱜᱮ ᱧᱮᱞᱟᱵᱚᱱ, ᱠᱤᱪᱷᱩ ᱫᱤᱱ ᱯᱚᱨᱮ ᱚᱱᱟ ᱦᱚᱸᱠᱚ ᱯᱟᱨᱚᱢ ᱦᱟᱸᱰᱮ, ᱡᱮ ᱱᱩᱠᱩ ᱫᱚᱠᱚ ᱛᱷᱤᱨ ᱮᱱᱟ ᱠᱚ, ᱱᱩᱠᱩ ᱦᱮᱸ ᱦᱚᱸ ᱠᱮᱫ ᱞᱮᱠᱟ ᱠᱚ ᱦᱟᱸᱰᱮ ᱱᱚᱝᱠᱟᱱ ᱠᱷᱮᱲᱚ ᱠᱷᱚᱲᱚ ᱵᱮᱱᱟᱣ ᱠᱟᱛᱮ ᱩᱱᱠᱩ ᱠᱚ ᱚᱱᱟ ᱠᱚ ᱯᱟᱥ ᱜᱤᱰᱤ ᱠᱟᱜ ᱠᱟᱱᱟ ᱠᱚ ᱡᱮ ᱦᱳᱭ ᱱᱩᱠᱩ ᱱᱚᱣᱟ ᱠᱚ ᱧᱟᱢ ᱠᱟᱱ ᱛᱟᱦᱮᱸᱫ ᱢᱮᱱᱛᱮ᱾ ᱟᱵᱚᱣᱟᱜ ᱥᱤᱥᱴᱮᱢᱮᱴᱤᱠ ᱱᱚᱝᱠᱟ ᱪᱟᱞᱟᱜ ᱠᱟᱱᱟ᱾ ᱟᱯᱮ ᱡᱟᱦᱟᱱᱟᱜ ᱜᱮ ᱧᱮᱞ ᱛᱟᱵᱚᱱ ᱯᱮ, ᱟᱵᱚᱣᱟᱜ ᱥᱤᱥᱴᱮᱢᱮᱴᱤᱠ ᱱᱚᱝᱠᱟ ᱜᱮ ᱪᱟᱹᱞᱩᱜ ᱠᱟᱱᱟ᱾ ᱵᱟᱥ, ᱛᱮᱦᱮᱧ ᱛᱟᱦᱮᱸ ᱠᱟᱱᱟ ᱱᱚᱝᱠᱟ, ᱥᱚᱨᱠᱟᱨ ᱚᱠᱟ ᱴᱷᱤᱠᱟᱜ ᱠᱟᱹᱢᱤᱭᱮᱫᱼᱟ, ᱵᱟᱹᱲᱤᱡᱟᱜ ᱮ ᱠᱟᱹᱢᱤᱭᱮᱫᱼᱟ, ᱱᱚᱣᱟ ᱵᱤᱥᱚᱭ ᱛᱮ ᱟᱯᱮ ᱠᱚ ᱛᱟᱞᱟᱨᱮ ᱞᱟᱹᱭ ᱥᱚᱫᱚᱨ ᱦᱩᱭᱱᱟ᱾ ᱟᱯᱮ ᱠᱚ ᱪᱤᱱᱛᱟᱹᱭ ᱛᱟᱵᱚᱱ ᱯᱮ, ᱯᱨᱚᱠᱨᱤᱛ ᱨᱮ ᱟᱵᱚ ᱚᱠᱟ ᱞᱮᱠᱟᱱ ᱰᱟᱦᱟᱨ ᱛᱮᱵᱚᱱ ᱪᱟᱞᱟᱜ ᱠᱟᱱᱟ ᱵᱚᱱ᱾ ᱟᱨ ᱱᱚᱣᱟ ᱠᱚ ᱵᱮᱥ ᱴᱷᱤᱠ ᱩᱭᱦᱟᱹᱨ ᱛᱟᱵᱚᱱ ᱯᱮ, ᱟᱨ ᱴᱷᱤᱠᱟᱜ ᱵᱟᱹᱲᱤᱡᱟᱜ ᱚᱱᱟ ᱫᱚ ᱟᱯᱮ ᱠᱚᱢᱮᱱᱴ ᱫᱟᱨᱟᱭ ᱛᱮ ᱞᱟᱹᱭ ᱯᱮ, ᱚᱞ ᱥᱚᱫᱚᱨ ᱛᱟᱵᱚᱱ ᱯᱮ, ᱟᱨ ᱚᱠᱟ ᱞᱮᱠᱟᱱᱟᱜ ᱵᱷᱟᱹᱜᱤ ᱠᱟᱛᱷᱟ ᱠᱚ ᱩᱭᱦᱟᱹᱨ ᱦᱩᱭᱩᱜᱼᱟ᱾ ᱟᱨ ᱢᱟ ᱛᱚᱵᱮ ᱠᱷᱟᱱ ᱡᱚᱛᱚ ᱠᱚᱜᱮ ᱢᱩᱪᱟᱹᱫ ᱨᱮ ᱦᱤᱨᱞᱟᱹ ᱢᱟᱨᱟᱝ ᱵᱩᱨᱩ, ᱡᱟᱭ ᱡᱩᱛ ᱡᱟᱦᱮᱨ ᱟᱭᱳ, ᱛᱚᱵᱮ ᱠᱷᱟᱱ ᱡᱚᱦᱟᱨ᱾